ᱥᱟᱱᱟᱢ ᱠᱚᱜᱮ ᱡᱚᱦᱟᱨ᱾ ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ ᱮᱛᱚᱦᱚᱵ ᱠᱮᱜᱼᱟ ᱵᱚ ᱛᱮᱦᱮᱧ ᱨᱚᱱᱚᱲ ᱨᱮᱱᱟᱝ ᱟᱨ ᱢᱤᱫᱴᱟᱝ ᱱᱟᱣᱟ ᱡᱚᱠᱷᱮᱡ ᱵᱚ ᱧᱮᱞᱟ ᱛᱮᱦᱮᱧ ᱫᱚ, ᱚᱱᱟ ᱫᱚ ᱫᱚᱬᱚ᱾ ᱫᱚᱬᱚ ᱫᱚ ᱪᱮᱫ ᱠᱚ ᱢᱮᱛᱟᱜᱼᱟ? ᱟᱫᱚ ᱨᱚᱱᱚᱲ ᱞᱮᱠᱟᱛᱮ ᱚᱱᱟ ᱡᱟᱦᱟᱸ ᱫᱚᱬᱚ, ᱫᱮᱞᱟ ᱵᱚᱱ ᱧᱮᱞᱟ ᱪᱮᱫ ᱫᱚ ᱫᱚᱬᱚ ᱠᱚ ᱢᱮᱛᱟᱜᱼᱟ᱾ ᱟᱫᱚ ᱱᱚᱜᱼᱚᱭ ᱱᱟᱦᱟᱜ ᱤᱧ ᱥᱟᱱᱟᱢ ᱠᱚ ᱟᱨ ᱫᱚᱲᱦᱟᱧ ᱱᱟᱦᱟᱜ ᱤᱧ ᱢᱮᱛᱟᱵᱚᱱ ᱠᱟᱱ, ᱡᱟᱦᱟᱸᱭ ᱜᱮ ᱱᱟᱦᱟᱜ ᱛᱮᱦᱮᱧ ᱱᱟᱣᱟ ᱜᱮᱵᱚᱱ ᱧᱮᱞᱮᱜᱼᱟ ᱟᱨ ᱵᱟᱝᱠᱷᱟᱱ ᱵᱟᱵᱚ ᱥᱟᱵᱥᱠᱨᱟᱭᱤᱵ ᱟᱠᱟᱫᱼᱟ, ᱟᱹᱰᱤ ᱛᱮ ᱟᱹᱰᱤ ᱞᱚᱜᱚᱱ ᱛᱟᱵᱚᱱ ᱥᱟᱵᱥᱠᱨᱟᱭᱤᱵ ᱜᱚᱫ ᱯᱮ᱾ ᱚᱱᱟ ᱵᱮᱞ ᱟᱭᱠᱚᱱ ᱦᱚᱸ ᱛᱟᱵᱚᱱ ᱫᱟᱵᱟᱣ ᱧᱚᱜ ᱯᱮ, ᱥᱮᱭᱟᱨ ᱯᱮ ᱛᱟᱵᱚᱱ ᱟᱨ ᱞᱟᱭᱤᱠ ᱧᱚᱜ ᱢᱟ᱾ ᱥᱮᱭᱟᱨ ᱞᱮᱠᱷᱟᱱ ᱫᱚ ᱟᱹᱰᱤ ᱛᱮᱫ ᱜᱮ ᱱᱚᱣᱟ ᱟᱹᱰᱤ ᱦᱚᱲ ᱠᱚ ᱵᱟᱲᱟᱭ ᱫᱟᱲᱮᱭᱟᱜᱼᱟ᱾ ᱛᱚ ᱢᱟ, ᱱᱚᱣᱟ ᱫᱚᱬᱚ ᱵᱚᱱ ᱧᱮᱞᱟ᱾ ᱛᱚ ᱱᱚᱣᱟ ᱢᱟᱲᱟᱝ ᱨᱮᱵᱚᱱ ᱧᱮᱞ ᱟᱠᱟᱫᱼᱟ ᱟᱵᱚ ᱟᱹᱲᱟᱹ ᱠᱚᱨᱮᱱᱟᱜ ᱯᱟᱹᱨᱤᱥ ᱦᱟᱹᱴᱤᱧ ᱵᱚᱱ ᱧᱮᱞ ᱠᱮᱜᱼᱟ᱾ ᱟᱫᱚ ᱱᱚᱣᱟ ᱢᱟᱲᱟᱝ ᱨᱮ ᱡᱟᱦᱟᱸ ᱟᱹᱲᱟᱹ ᱠᱚᱨᱮᱱᱟᱜ ᱯᱟᱹᱨᱤᱥ ᱛᱮ ᱵᱟᱵᱚ ᱵᱟᱲᱟᱭ ᱟᱠᱟᱫᱼᱟ, ᱫᱟᱭᱟ ᱠᱟᱛᱮᱫ ᱯᱟᱹᱪᱷᱞᱟᱹ ᱛᱮ ᱥᱮᱱᱚᱜ ᱢᱟ᱾ ᱱᱚᱣᱟ ᱵᱷᱤᱰᱤᱭᱳ ᱵᱟᱝ ᱧᱮᱞ ᱠᱟᱛᱮᱫ ᱢᱟᱲᱟᱝ ᱨᱮᱱᱟᱜ ᱵᱷᱤᱰᱤᱭᱳ ᱧᱮᱞ ᱢᱟ᱾ ᱪᱤᱠᱟᱹᱛᱮ ᱚᱸᱰᱮ ᱟᱹᱲᱟᱹ ᱠᱚᱨᱮᱱᱟᱜ ᱯᱟᱹᱨᱤᱥ ᱚᱞ ᱟᱠᱟᱱᱟ, ᱵᱟᱝᱢᱟ ᱢᱮᱱ ᱟᱠᱟᱱᱟ, ᱚᱱᱮ ᱚᱱᱟ ᱠᱚ ᱢᱟᱲᱟᱝ ᱵᱚᱱ ᱪᱮᱫᱚᱜᱼᱟ, ᱮᱱ ᱮᱱᱟᱝ ᱜᱮ ᱱᱚᱣᱟ ᱫᱚ ᱱᱟᱦᱟᱜ ᱵᱚᱱ ᱵᱩᱡᱷᱟᱹᱣ ᱫᱟᱲᱮᱭᱟᱜᱼᱟ᱾ ᱟᱫᱚ ᱱᱚᱜᱼᱚᱭ ᱱᱚᱣᱟ ᱫᱚᱬᱚ ᱱᱟᱹᱯᱤᱛ ᱛᱮᱦᱮᱧ ᱡᱟᱦᱟᱱᱟᱜ ᱵᱚᱱ ᱢᱮᱱᱮᱜᱼᱟ, ᱚᱱᱟ ᱫᱚ ᱱᱚᱝᱠᱟᱱ ᱡᱤᱱᱤᱥ ᱠᱟᱱᱟ, ᱢᱩᱪᱟᱹᱫ ᱫᱷᱟᱹᱨᱤᱡ ᱛᱟᱵᱚᱱ ᱧᱮᱞ ᱛᱮ ᱦᱩᱭ ᱟᱵᱚᱱᱟ᱾ ᱱᱚᱣᱟ ᱢᱟ ᱵᱚᱱ ᱧᱮᱞᱟ, ᱱᱚᱜᱼᱚᱭ ᱫᱚᱬᱚ ᱫᱚ ᱱᱚᱣᱟ ᱠᱚ ᱢᱮᱱᱮᱜᱼᱟ, ᱡᱟᱦᱟᱸ ᱱᱟᱦᱟᱜ ᱟᱹᱭᱟᱹᱛ ᱨᱮ ᱢᱤᱫᱴᱟᱝ ᱟᱹᱲᱟᱹ ᱠᱚ ᱢᱮᱱᱟᱜᱼᱟ, ᱟᱫᱚ ᱚᱱᱟ ᱟᱹᱲᱟᱹ ᱠᱚᱫᱚ ᱡᱮ ᱡᱟᱦᱟᱨ ᱯᱟᱹᱨᱤᱥ ᱠᱚ ᱦᱟᱛᱟᱣ ᱟᱠᱟᱣᱱᱟ᱾ ᱚᱠᱟ ᱫᱚ ᱧᱩᱱᱩᱢ ᱯᱟᱹᱨᱤᱥ ᱟᱹᱲᱟᱹ, ᱚᱠᱟ ᱠᱚᱫᱚ ᱩᱧᱩᱢ ᱯᱟᱹᱨᱤᱥ ᱟᱹᱲᱟᱹ, ᱚᱠᱟ ᱠᱚᱫᱚ ᱠᱟᱱᱣᱟ ᱯᱟᱹᱨᱤᱥ ᱟᱹᱲᱟᱹ᱾ ᱱᱚᱣᱟ ᱵᱟᱵᱚᱫ ᱛᱮ ᱱᱚᱣᱟ ᱱᱟᱹᱯᱤᱛ ᱛᱮᱵᱚᱱ ᱢᱟᱲᱟᱝ ᱨᱮᱵᱚᱱ ᱯᱟᱲᱦᱟᱣ ᱟᱠᱟᱱᱟ ᱟᱨ ᱵᱟᱲᱟᱭ ᱟᱠᱟᱫ ᱵᱚᱱ᱾ ᱟᱫᱚ ᱢᱟ ᱛᱮᱦᱮᱧ ᱵᱚᱱ ᱧᱮᱞᱟ ᱫᱚᱬᱚ ᱪᱮᱫ ᱠᱚ ᱢᱮᱛᱟᱜ ᱠᱟᱱᱟ᱾ ᱟᱨ ᱫᱚᱬᱚ ᱫᱚ ᱱᱚᱣᱟ ᱠᱚ ᱢᱮᱱᱮᱜᱼᱟ, ᱟᱹᱲᱟᱹ ᱠᱚ ᱟᱠᱚᱣᱟᱜ ᱯᱟᱹᱨᱤᱥ ᱦᱟᱛᱟᱣ ᱠᱟᱛᱮᱫ, ᱟᱹᱲᱟᱹ ᱠᱚ ᱟᱠᱚᱣᱟᱜ ᱡᱮ ᱡᱟᱦᱟᱨ ᱯᱟᱹᱨᱤᱥ ᱦᱟᱛᱟᱣ ᱠᱟᱛᱮᱫ, ᱟᱨ ᱵᱟᱝᱠᱷᱟᱱ ᱫᱚ ᱮᱴᱟᱜ ᱯᱟᱹᱨᱤᱥ ᱠᱚ ᱦᱟᱛᱟᱣ ᱠᱟᱛᱮ ᱟᱹᱭᱟᱹᱛ ᱨᱮᱠᱚ ᱫᱚᱲᱚᱢ ᱞᱮᱱᱠᱷᱟᱱ ᱚᱱᱟ ᱫᱚ ᱫᱚᱲᱚᱢ ᱧᱩᱛᱩᱢ ᱠᱚ ᱧᱟᱢᱟ᱾ ᱟᱨ ᱫᱚᱦᱲᱟ ᱞᱤᱧ ᱢᱮᱱᱮᱫᱼᱟ, ᱟᱹᱲᱟᱹ ᱠᱚ ᱟᱠᱚᱣᱟᱜ ᱯᱟᱹᱨᱤᱥ ᱦᱟᱛᱟᱣ ᱠᱟᱛᱮ ᱟᱨ ᱵᱟᱝᱠᱷᱟᱱ ᱫᱚ ᱮᱴᱟᱜ ᱯᱟᱹᱨᱤᱥ ᱦᱟᱛᱟᱣ ᱠᱟᱛᱮ ᱟᱹᱭᱟᱹᱛ ᱨᱮᱠᱚ ᱫᱚᱲᱚᱢ ᱞᱮᱱᱠᱷᱟᱱ ᱟᱫᱚ ᱚᱱᱟ ᱫᱚ ᱫᱚᱲᱚ ᱧᱩᱛᱩᱢ ᱠᱚ ᱧᱟᱢᱟ᱾ ᱚᱱᱟ ᱠᱚᱫᱚ ᱚᱠᱟ ᱞᱮᱠᱟ? ᱵᱟᱝᱟ, ᱧᱩᱱᱩ ᱯᱟᱹᱨᱤᱥ ᱫᱚᱵᱚ ᱢᱮᱛᱟᱜ ᱠᱟᱱᱟ ᱧᱩᱱᱩᱢ ᱫᱚᱲᱚ, ᱩᱧᱩᱢ ᱫᱚ ᱩᱱᱩᱢ ᱫᱚᱲᱚ, ᱠᱟᱱᱣᱟ ᱫᱚᱲᱚ, ᱜᱟᱹᱱᱟᱹᱲ ᱫᱚᱲᱚ, ᱟᱫᱚ ᱱᱚᱜᱼᱚ ᱱᱚᱝᱠᱟ ᱟᱫᱚ ᱢᱤᱫᱴᱟᱝ ᱫᱚᱲᱚ ᱧᱩᱛᱩᱢ ᱠᱚ ᱧᱟᱢᱟ᱾ ᱟᱫᱚ ᱱᱚᱰᱮ ᱵᱚᱱ ᱧᱮᱞᱟ ᱵᱟᱨᱭᱟ ᱟᱹᱭᱟᱹᱛ ᱢᱮᱱᱟᱜᱼᱟ, ᱚᱱᱟ ᱱᱟᱦᱟᱜ ᱢᱤᱫᱴᱷᱮᱱ ᱢᱮᱱᱟᱜᱼᱟ ᱫᱚ ᱚᱠᱟ ᱟᱹᱲᱟᱹ ᱠᱚ ᱟᱠᱚᱣᱟᱜ ᱯᱟᱹᱨᱤᱥ ᱟᱛᱮ ᱠᱚ ᱫᱚᱲᱚᱢ ᱞᱮᱱᱠᱷᱟᱱ, ᱟᱨ ᱢᱤᱫᱴᱟᱝ ᱢᱮᱱᱟᱜᱼᱟ ᱮᱴᱟᱜ ᱯᱟᱹᱨᱤᱥ ᱦᱟᱛᱟᱣ ᱠᱟᱛᱮ ᱟᱹᱭᱟᱹᱛ ᱨᱮᱠᱚ ᱫᱚᱲᱚᱢ ᱞᱮᱱᱠᱷᱟᱱ, ᱵᱟᱨᱭᱟ ᱡᱤᱱᱤᱥ ᱢᱮᱱᱟᱜᱼᱟ᱾ ᱱᱚᱰᱮ ᱵᱚᱱ ᱧᱮᱞᱟ, ᱚᱸᱰᱮ ᱵᱚᱱ ᱢᱮᱱᱮᱫᱼᱟ ᱱᱟᱦᱟᱜ ᱟᱹᱲᱟᱹ ᱠᱚ ᱟᱠᱚᱣᱟᱜ ᱯᱟᱹᱨᱤᱥ ᱦᱟᱛᱟᱣ ᱠᱟᱛᱮ ᱟᱨ ᱵᱟᱝᱠᱷᱟᱱ ᱮᱴᱟᱜ ᱯᱟᱹᱨᱤᱥ ᱦᱟᱛᱟᱣ ᱠᱟᱛᱮ ᱟᱹᱭᱟᱹᱛ ᱨᱮᱠᱚ ᱫᱚᱲᱚᱢ ᱞᱮᱱᱠᱷᱟᱱ ᱫᱚ ᱫᱚᱲᱚ ᱠᱚ ᱧᱩᱛᱩᱢᱚᱜ ᱠᱟᱱᱟ᱾ ᱱᱚᱰᱮ ᱵᱟᱨᱭᱟ ᱢᱮᱱᱟᱜᱼᱟ, ᱪᱮᱫ? ᱢᱤᱫᱴᱟᱝ ᱦᱩᱭᱩᱜ ᱠᱟᱱᱟ ᱟᱹᱲᱟᱹ ᱠᱚ ᱟᱠᱚᱣᱟᱜ ᱯᱟᱹᱨᱤᱥ ᱦᱟᱛᱟᱣ ᱠᱟᱛᱮ ᱚᱠᱟ ᱞᱮᱠᱟ, ᱚᱱᱟᱛᱮ ᱵᱚᱱ ᱧᱮᱞᱟ ᱮᱴᱟᱜ ᱯᱟᱹᱨᱤᱥ ᱦᱟᱛᱟᱣ ᱠᱟᱛᱮ ᱚᱠᱟ ᱞᱮᱠᱟ᱾ ᱧᱮᱞᱟᱵᱚᱱ, ᱱᱚᱰᱮ ᱵᱚᱱ ᱧᱮᱞᱮᱜᱼᱟ, ᱚᱱᱟ ᱫᱟᱨᱮ ᱪᱚᱴ ᱨᱮ, ᱚᱱᱟ ᱫᱟᱨᱮ ᱨᱮᱭᱟᱜ ᱪᱚᱴ ᱨᱮ ᱵᱟᱨᱭᱟ ᱪᱮᱬᱮ ᱢᱟᱫ ᱥᱟᱠᱟᱢ ᱛᱮᱠᱤᱱ ᱛᱩᱠᱟᱹ ᱟᱠᱟᱫᱼᱟ᱾ ᱚᱱᱟ ᱫᱟᱨᱮ ᱨᱮᱭᱟᱜ ᱪᱚᱴ ᱨᱮ ᱵᱟᱨᱭᱟ ᱪᱮᱬᱮ ᱢᱟᱫ ᱥᱟᱠᱟᱢ ᱛᱮᱠᱤᱱ ᱛᱩᱠᱟᱹ ᱟᱠᱟᱫᱼᱟ᱾ ᱟᱫᱚ ᱱᱚᱰᱮ ᱵᱚᱱ ᱧᱮᱞᱟ, ᱚᱱᱟ ᱫᱚ ᱩᱧᱩᱢ ᱫᱚᱲᱚ ᱠᱟᱱᱟ᱾ ᱱᱟᱠᱟ ᱵᱚ ᱢᱮᱱᱠᱷᱟᱱ ᱫᱚ ᱩᱧᱩᱢ ᱯᱟᱹᱨᱤᱥ ᱟᱹᱲᱟᱹ ᱠᱟᱱᱟ, ᱟᱫᱚ ᱩᱧᱩᱢ ᱫᱚ᱾ ᱟᱨᱦᱚᱸ ᱧᱮᱞᱮᱜᱼᱟ, ᱚᱱᱟ ᱫᱟᱨᱮ, ᱫᱟᱨᱮ ᱫᱚ ᱧᱩᱱᱩᱢ ᱯᱟᱹᱨᱤᱥ ᱠᱟᱱᱟ, ᱟᱫᱚ ᱧᱩᱱᱩᱢ ᱫᱚ ᱵᱟᱵᱚ ᱢᱮᱱᱮᱜᱼᱟ᱾ ᱟᱨᱦᱚᱸ ᱢᱮᱱᱮᱜᱼᱟ, ᱚᱱᱟ ᱫᱟᱨᱮ ᱨᱮᱭᱟᱜ, ᱫᱟᱨᱮ ᱨᱮᱭᱟᱜ, ᱨᱮᱭᱟᱜ ᱢᱮᱱᱠᱷᱟᱱ ᱫᱚ ᱜᱟᱹᱱᱟᱹᱲ ᱫᱚ ᱫᱟᱨᱮ ᱨᱮᱭᱟᱜ ᱪᱚᱴ, ᱫᱟᱨᱮ ᱨᱮᱱᱟᱜ ᱢᱤᱫᱴᱟᱝ ᱜᱩᱱᱚᱱ ᱫᱚ ᱠᱟᱱᱟ᱾ ᱪᱚᱴ ᱰᱟᱹᱨ ᱨᱮ, ᱰᱟᱹᱨ ᱢᱮᱱᱠᱷᱟᱱ ᱫᱚ ᱧᱩᱱᱩᱢ ᱫᱚ, ᱰᱟᱹᱨ ᱨᱮ ᱵᱟᱨᱭᱟ ᱪᱮᱬᱮ᱾ ᱟᱫᱚ ᱱᱚᱜᱼᱚ ᱱᱚᱝᱠᱟ ᱦᱟᱸᱜ ᱡᱚᱛᱚ ᱨᱮᱜᱮ ᱱᱟᱦᱟᱜ ᱱᱚᱜᱼᱚ ᱱᱚᱣᱟ ᱡᱟᱦᱟᱸ ᱫᱚᱲᱚ ᱵᱚᱱ ᱢᱮᱱᱮᱜᱼᱟ, ᱟᱡᱟᱜ ᱛᱟᱭ ᱚᱠᱟ ᱫᱚ ᱧᱩᱱᱩᱢ ᱫᱚᱲᱚ, ᱚᱠᱟ ᱫᱚ ᱠᱟᱱᱣᱟ ᱫᱚᱲᱚ, ᱱᱚᱰᱮ ᱵᱚ ᱴᱷᱤᱠᱟᱹ ᱫᱟᱲᱮᱭᱟᱜ ᱠᱟᱱ ᱜᱮᱭᱟ᱾ ᱵᱟᱹᱲᱛᱤ ᱛᱮ ᱟᱨᱞᱤᱧ ᱢᱮᱱ ᱧᱚᱜᱟ, ᱮᱴᱟᱜ ᱵᱷᱟᱥᱟ ᱠᱚᱨᱮ, ᱵᱟᱝᱢᱟ ᱮᱴᱟᱜ ᱞᱮᱝᱜᱩᱭᱮᱡᱽ ᱠᱚᱨᱮ, ᱵᱟ ᱮᱴᱟᱜ ᱯᱟᱹᱨᱥᱤ ᱠᱚᱨᱮ, ᱱᱚᱣᱟ ᱫᱚ ᱱᱚᱝᱠᱟ ᱠᱚ ᱢᱮᱛᱟᱜ ᱠᱟᱱᱟ, ᱵᱟᱪᱚ ᱠᱚ, ᱚᱠᱟ ᱪᱚ ᱠᱨᱤᱭᱟ ᱵᱟᱪᱚ ᱠᱚ, ᱠᱚᱨᱢᱚ ᱵᱟᱪᱚ ᱠᱚ, ᱜᱩᱬᱚ ᱵᱟᱪᱚ ᱠᱚ, ᱱᱚᱜᱼᱚ ᱱᱚᱝᱠᱟ ᱦᱟᱸᱜ ᱡᱟᱦᱟᱸ ᱵᱚᱱ ᱟᱸᱡᱚᱢ ᱵᱟᱲᱟ ᱟᱠᱟᱫᱼᱟ ᱮᱴᱟᱜ ᱯᱟᱹᱨᱤᱥ ᱠᱚᱨᱮ, ᱚᱱᱮ ᱚᱱᱟ ᱞᱮᱠᱟᱱᱟᱜ ᱜᱮ ᱱᱚᱣᱟ ᱦᱚᱸ ᱫᱚᱬᱚ᱾ ᱟᱫᱚ ᱱᱚᱜᱼᱚᱭ ᱵᱚᱱ ᱧᱮᱞᱮᱜᱼᱟ, ᱱᱚᱣᱟ ᱫᱚᱬᱚ ᱫᱚ ᱚᱱᱟ ᱦᱮᱸ ᱮᱛᱚᱦᱚᱵ ᱟᱹᱭᱟᱹᱛ ᱨᱮ ᱢᱮᱱ ᱞᱮᱱ, ᱟᱹᱲᱟᱹ ᱠᱚ ᱟᱠᱚᱣᱟᱜ ᱯᱟᱹᱨᱤᱥ ᱟᱱᱛᱮ ᱟᱨ ᱵᱟᱝᱠᱷᱟᱱ ᱫᱚ ᱮᱴᱟᱜ ᱯᱟᱹᱨᱤᱥ ᱦᱟᱛᱟᱣ ᱠᱟᱛᱮ ᱠᱚ ᱫᱚᱲᱚᱢ ᱞᱮᱱᱠᱷᱟᱱ, ᱮᱴᱟᱜ ᱯᱟᱹᱨᱤᱥ ᱦᱟᱛᱟᱣ ᱠᱟᱛᱮ ᱫᱚ ᱚᱠᱟ ᱞᱮᱠᱟ? ᱱᱚᱰᱮ ᱵᱚᱱ ᱧᱮᱞᱟ, ᱢᱤᱫᱴᱟᱝ ᱢᱮᱱᱟ, ᱮᱴᱟᱜ ᱯᱟᱹᱨᱤᱥ ᱚᱠᱟ ᱞᱮᱠᱟ ᱠᱚ ᱦᱟᱛᱟᱣ ᱠᱟᱱᱟ᱾ ᱠᱟᱱᱣᱟ ᱠᱷᱚᱱᱟᱜ ᱧᱩᱱᱩᱢ ᱫᱚᱲᱚ ᱵᱚᱱ ᱧᱮᱞᱟ᱾ ᱚᱠᱟ ᱞᱮᱠᱟ ᱠᱟᱱᱣᱟ ᱠᱷᱚᱱᱟᱜ ᱧᱩᱱᱩᱢ ᱫᱚ ᱦᱩᱭᱩᱜ ᱠᱟᱱᱟ? ᱠᱟᱱᱣᱟ ᱯᱟᱹᱨᱤᱥ ᱟᱹᱲᱟᱹ ᱠᱟᱱᱟ᱾ ᱟᱫᱚ ᱱᱚᱰᱮ ᱫᱚ ᱟᱹᱭᱟᱹᱛ ᱨᱮᱫᱚ ᱚᱱᱟ ᱧᱩᱱᱩᱢ ᱫᱚᱲᱚ ᱞᱮᱠᱟ ᱛᱮᱵᱚᱱ ᱚᱠᱟ ᱞᱮᱠᱟ ᱱᱟᱦᱟᱜ ᱚᱸᱰᱮ ᱟᱡᱟᱜ ᱯᱟᱹᱨᱤᱥ ᱛᱟᱭ ᱮᱴᱟᱜ ᱯᱟᱹᱨᱤᱥ ᱮ ᱦᱟᱛᱟᱣᱮᱫᱼᱟ᱾ ᱱᱚᱰᱮ ᱵᱚᱱ ᱧᱮᱞᱟ, ᱮᱱᱮᱡ ᱧᱮᱞᱤᱧ ᱥᱮᱱᱚᱜ ᱠᱟᱱᱟ᱾ ᱮᱱᱮᱡ ᱧᱮᱞᱤᱧ ᱥᱮᱱᱚᱜ ᱠᱟᱱᱟ᱾ ᱟᱫᱚ ᱱᱚᱰᱮ ᱵᱚᱱ ᱧᱮᱞᱟ, ᱮᱱᱮᱡ ᱫᱚ ᱱᱟᱦᱟᱜ ᱢᱤᱫᱴᱟᱝ ᱠᱟᱱᱣᱟ ᱯᱟᱹᱨᱤᱥ ᱟᱹᱲᱟᱹ ᱠᱟᱱᱟ, ᱢᱮᱱᱫᱚ ᱠᱟᱱᱣᱟ ᱫᱚᱬᱚ ᱠᱟᱱᱟ᱾ ᱮᱱᱮᱡ ᱟᱠᱚ ᱡᱟᱦᱟᱸ, ᱚᱱᱟ ᱫᱚ ᱠᱟᱱᱣᱟ ᱯᱟᱹᱨᱤᱥ ᱟᱹᱲᱟᱹ ᱨᱮᱱᱟᱜ ᱠᱟᱱᱟ, ᱟᱫᱚ ᱠᱟᱱᱣᱟ ᱫᱚᱬᱚ ᱵᱚᱱ ᱢᱮᱛᱟᱜᱼᱟ᱾ ᱤᱠᱷᱟᱹᱱ ᱱᱚᱰᱮ ᱫᱚ ᱪᱮᱫ ᱪᱤᱠᱟᱹᱜ ᱠᱟᱱᱟ, ᱮᱴᱟᱜ ᱯᱟᱹᱨᱤᱥ ᱛᱮ ᱦᱟᱛᱟᱣ ᱟᱠᱟᱫ ᱪᱮᱫ ᱞᱮᱠᱟ, ᱵᱟ ᱮᱱᱮᱡ ᱧᱮᱞᱤᱧ ᱪᱟᱞᱟᱜ ᱠᱟᱱᱟ, ᱮᱱᱮᱡ ᱫᱚ ᱚᱸᱰᱮ ᱧᱩᱱᱩᱢ ᱫᱚᱲᱚᱢ ᱞᱮᱠᱟᱛᱮ ᱱᱚᱰᱮ ᱫᱚᱭ ᱦᱟᱛᱟᱣ ᱠᱮᱜᱼᱟ, ᱧᱩᱱᱩᱢ ᱯᱟᱹᱨᱤᱥ ᱛᱮ ᱩᱪᱟᱹᱲ ᱮᱱᱟ᱾ ᱟᱫᱚ ᱚᱱᱟ ᱫᱚ ᱢᱮᱱᱮᱜᱼᱟ, ᱮᱱᱮᱡ ᱧᱮᱞᱤᱧ ᱥᱮᱱᱚᱜ ᱠᱟᱱᱟ, ᱮᱱᱮᱡ ᱫᱚ ᱢᱤᱫᱴᱮᱱ ᱧᱩᱱᱩᱢ ᱫᱚᱲᱚᱢ ᱠᱟᱛᱮ ᱞᱮᱠᱟᱜᱮ ᱱᱚᱰᱮ ᱫᱚ ᱫᱚᱲᱚᱢ ᱮᱱᱟ᱾ ᱱᱚᱛᱮ ᱢᱮᱱᱮᱜᱼᱟ, ᱮᱱᱮᱡ ᱧᱮᱞᱤᱧ ᱥᱮᱱᱚᱜ ᱠᱟᱱᱟ, ᱱᱚᱰᱮ ᱠᱷᱟᱱ ᱮᱱᱮᱡ ᱛᱮᱫ ᱫᱚ ᱠᱟᱨᱱᱟ ᱯᱟᱹᱨᱤᱥ ᱟᱹᱲᱟᱹ ᱞᱮᱠᱟ ᱵᱩᱡᱷᱟᱹᱜ ᱠᱟᱱ ᱨᱮᱦᱚᱸ ᱜᱮ, ᱚᱱᱟ ᱫᱚ ᱧᱩᱱᱩᱢ ᱫᱚᱲᱚᱢ ᱞᱮᱠᱟᱛᱮ ᱱᱚᱰᱮ ᱫᱚ ᱫᱚᱦᱚᱭᱮᱱᱟ᱾ ᱵᱩᱡᱷᱟᱹᱣ ᱠᱮᱜᱼᱟ ᱵᱚᱱ? ᱟᱨ ᱢᱤᱫᱴᱟᱝ ᱵᱚᱱ ᱧᱮᱞᱟ, ᱜᱩᱱᱩᱱ ᱠᱷᱚᱱᱟᱜ ᱠᱟᱱᱣᱟ᱾ ᱜᱩᱱᱩᱱ ᱠᱷᱚᱱᱟᱜ ᱠᱟᱱᱣᱟ ᱫᱚ ᱚᱠᱟ ᱞᱮᱠᱟ? ᱵᱟ, ᱜᱩᱱᱩᱱ ᱯᱟᱹᱨᱤᱥ ᱟᱹᱲᱟᱹ ᱠᱟᱱᱟ, ᱟᱫᱚ ᱱᱚᱰᱮ ᱫᱚ ᱠᱟᱱᱣᱟ ᱯᱟᱹᱨᱤᱥ ᱟᱹᱲᱟᱹ ᱞᱮᱠᱟ ᱠᱟᱹᱢᱤ ᱠᱟᱱᱟ, ᱵᱟᱝᱢᱟ ᱠᱟᱱᱣᱟ ᱫᱚᱲᱚᱢ ᱞᱮᱠᱟ ᱱᱚᱰᱮ ᱫᱚ ᱫᱚᱲᱚᱢᱚᱜ ᱠᱟᱱᱟ᱾ ᱚᱠᱟ ᱚᱱᱟ ᱫᱚ? ᱫᱟᱨᱮ, ᱫᱟᱨᱮ ᱨᱚᱦᱚᱲᱚᱜ ᱠᱟᱱᱟ᱾ ᱱᱚᱰᱮ ᱫᱚ ᱫᱟᱨᱮ ᱨᱚᱦᱚᱲᱚᱜ ᱠᱟᱱᱟ᱾ ᱱᱚᱰᱮ ᱵᱚᱱ ᱧᱮᱞᱟ ᱫᱟᱨᱮ ᱨᱚᱦᱚᱲᱚᱜ ᱠᱟᱱᱟ᱾ ᱨᱚᱦᱚᱲᱚᱜ ᱠᱟᱱ ᱠᱷᱟᱱ ᱫᱚ ᱨᱚᱦᱚᱲ ᱫᱚ ᱦᱩᱭᱩᱜ ᱠᱟᱱᱟ ᱢᱤᱫᱴᱟᱝ ᱜᱩᱱᱩᱱ ᱯᱟᱹᱨᱤᱥ ᱟᱹᱲᱟᱹ ᱠᱟᱱᱟ, ᱵᱟᱝᱢᱟ ᱜᱩᱱᱩᱱ ᱫᱚᱲᱚᱢ ᱠᱟᱱᱟ᱾ ᱟᱫᱚ ᱚᱱᱟ ᱜᱩᱱᱩᱱ ᱫᱚᱲᱚᱢ ᱱᱚᱰᱮ ᱪᱤᱠᱟᱹᱭᱟ, ᱚᱱᱟ ᱨᱚᱦᱚᱲ ᱫᱚ ᱨᱚᱦᱚᱲᱚᱜ ᱠᱟᱱᱟ ᱢᱮᱱᱮᱫ ᱠᱷᱟᱱ ᱫᱚ ᱨᱚᱦᱚᱲᱚᱜ ᱠᱟᱱᱟ ᱢᱟᱱᱮ ᱠᱟᱱᱣᱟ ᱠᱟᱹᱢᱤ ᱠᱟᱱᱟ, ᱚᱸᱰᱮ ᱠᱟᱱᱣᱟ ᱫᱚᱲᱚᱢ ᱛᱮ ᱪᱟᱞᱟᱜ ᱠᱟᱱᱟ ᱚᱸᱰᱮ, ᱵᱟ ᱠᱟᱱᱣᱟ ᱯᱟᱹᱨᱤᱥ ᱟᱹᱲᱟᱹ ᱠᱟᱱᱟ᱾ ᱚᱠᱟ ᱨᱚᱦᱚᱲᱚᱜ ᱠᱟᱱᱟ, ᱫᱟᱨᱮ ᱨᱚᱦᱚᱲᱚᱜ ᱠᱟᱱᱟ, ᱚᱱᱟᱛᱮ ᱜᱩᱱᱩᱱ ᱠᱷᱚᱱᱟᱜ ᱫᱚ ᱠᱟᱱᱣᱟᱭᱮᱱᱟ, ᱠᱟᱱᱣᱟ ᱞᱮᱠᱟᱛᱮ ᱱᱚᱛᱮ ᱫᱚ ᱫᱚᱲᱚᱢ ᱮᱱᱟ᱾ ᱟᱨ ᱢᱤᱫᱴᱟᱝ ᱵᱚᱱ ᱧᱮᱞᱟ, ᱵᱟ ᱧᱩᱱᱩᱢ ᱯᱟᱹᱨᱤᱥ ᱟᱹᱲᱟᱹ ᱫᱚ ᱚᱠᱟ ᱞᱮᱠᱟ ᱜᱩᱱᱩᱱ ᱯᱟᱹᱨᱤᱥ ᱞᱮᱠᱟᱛᱮ ᱱᱚᱰᱮ ᱫᱚᱲᱚᱢ ᱟᱠᱟᱱᱟ, ᱚᱠᱟ ᱞᱮᱠᱟ ᱡᱮ ᱯᱟᱹᱨᱤᱥ ᱛᱟᱭ ᱮᱴᱟᱜ ᱯᱟᱹᱨᱤᱥ ᱦᱟᱛᱟᱣ ᱠᱟᱛᱮ ᱛᱟᱦᱮᱱ ᱠᱟᱱᱟ, ᱫᱚᱲᱚᱢᱚᱜ ᱠᱟᱱᱟ, ᱚᱱᱟ ᱵᱚᱱ ᱧᱮᱞᱟ᱾ ᱚᱱᱟ ᱫᱚ ᱚᱠᱟ? ᱚᱱᱟ ᱧᱩᱱᱩᱢ ᱯᱟᱹᱨᱤᱥ ᱜᱮ ᱜᱩᱱᱩᱱ ᱟᱠᱟᱱᱟ᱾ ᱦᱟᱥᱟ ᱦᱚᱲᱢᱚ, ᱦᱟᱥᱟ ᱦᱚᱲᱢᱚ ᱦᱚᱭ ᱡᱤᱵᱚᱱ, ᱦᱟᱥᱟ ᱦᱚᱲᱢᱚ ᱦᱚᱭ ᱡᱤᱵᱚᱱ ᱦᱟᱥᱟ ᱨᱮ ᱢᱤᱞᱟᱹᱣ ᱮᱱ᱾ ᱦᱟᱥᱟ ᱦᱚᱲᱢᱚ ᱦᱚᱭ ᱡᱤᱵᱚᱱ, ᱦᱟᱥᱟ ᱦᱚᱲᱢᱚ ᱦᱚᱭ ᱡᱤᱵᱚᱱ᱾ ᱱᱚᱰᱮ ᱫᱚ ᱧᱮᱞᱟᱵᱚᱱ, ᱦᱟᱥᱟ ᱫᱚ ᱢᱤᱫᱴᱟᱝ ᱧᱩᱱᱩᱢ ᱯᱟᱹᱨᱤᱥ ᱠᱟᱱᱟ, ᱦᱚᱭ ᱢᱤᱫᱴᱟᱝ ᱧᱩᱱᱩᱢ ᱯᱟᱹᱨᱤᱥ ᱠᱟᱱᱟ᱾ ᱮᱱᱠᱷᱟᱱ ᱱᱚᱰᱮ ᱫᱚ ᱚᱱᱟ ᱫᱚ ᱦᱟᱥᱟ ᱦᱚᱲᱢᱚ ᱦᱚᱭ ᱡᱤᱵᱚᱱ, ᱱᱚᱰᱮ ᱫᱚ ᱢᱮᱱᱮᱜᱼᱟ ᱪᱮᱫ? ᱚᱱᱟ ᱫᱚ ᱜᱩᱱᱩᱱ ᱞᱮᱠᱟᱛᱮ ᱱᱚᱰᱮ ᱫᱚ ᱫᱚᱲᱚᱢ ᱮᱱᱟ᱾ ᱜᱩᱱᱩᱱ ᱯᱟᱹᱨᱤᱥ ᱞᱮᱠᱟᱛᱮ ᱵᱟᱝ, ᱜᱩᱱᱩᱱ ᱫᱚᱲᱚᱢ ᱞᱮᱠᱟᱛᱮ ᱱᱚᱰᱮ ᱫᱚᱲᱚᱢᱚᱜ ᱠᱟᱱᱟ᱾ ᱱᱚᱜᱼᱚ ᱱᱚᱣᱟ ᱱᱟᱦᱟᱜ ᱵᱚ ᱢᱮᱱᱮᱜᱼᱟ ᱮᱴᱟᱜ ᱫᱚᱲᱚᱢ, ᱢᱟᱱᱮ ᱮᱴᱟᱜ ᱯᱟᱹᱨᱤᱥ ᱦᱟᱛᱟᱣ ᱠᱟᱛᱮᱫ ᱟᱹᱭᱟᱹᱛ ᱨᱮᱠᱚ ᱫᱚᱲᱚᱢ ᱞᱮᱱᱠᱷᱟᱱ ᱫᱚ ᱟᱫᱚ ᱫᱚᱲᱚ ᱧᱩᱛᱩᱢ ᱵᱚᱱ ᱧᱟᱢᱟ᱾ ᱱᱚᱜᱼᱚ ᱱᱚᱝᱠᱟ ᱱᱟᱦᱟᱜ ᱟᱫᱚ ᱢᱟᱲᱟᱝᱟᱜ ᱫᱚᱵᱚᱱ ᱢᱮᱱ ᱠᱮᱜᱼᱟ ᱪᱮᱫ? ᱵᱟᱝᱟ, ᱟᱹᱲᱟᱹ ᱠᱚ ᱟᱠᱚᱣᱟᱜ ᱯᱟᱹᱨᱤᱥ ᱦᱟᱛᱟᱣ ᱠᱟᱛᱮᱫ ᱟᱹᱭᱟᱹᱛ ᱨᱮᱠᱚ ᱫᱚᱲᱚᱢ ᱞᱮᱱᱠᱷᱟᱱ, ᱟᱨ ᱵᱟᱝᱠᱷᱟᱱ ᱫᱚ ᱟᱹᱲᱟᱹ ᱠᱚ ᱮᱴᱟᱜ ᱯᱟᱹᱨᱤᱥ ᱦᱟᱛᱟᱣ ᱠᱟᱛᱮᱫ ᱟᱹᱭᱟᱹᱛ ᱨᱮᱠᱚ ᱫᱚᱲᱚᱢ ᱞᱮᱱᱠᱷᱟᱱ ᱟᱫᱚ ᱫᱚᱲᱚ ᱧᱩᱛᱩᱢ ᱠᱚ ᱧᱟᱢᱟ᱾ ᱱᱚᱜᱼᱚ ᱱᱚᱝᱠᱟ ᱟᱫᱚ ᱮᱴᱟᱜ ᱯᱟᱹᱨᱤᱥ ᱦᱟᱛᱟᱣ ᱠᱟᱛᱮᱫ ᱫᱚ ᱱᱚᱜᱼᱚ ᱱᱚᱝᱠᱟ ᱠᱚ ᱫᱚᱲᱚᱢᱚᱜ ᱠᱟᱱᱟ ᱢᱤᱫᱴᱟᱝ ᱟᱹᱭᱟᱹᱛ ᱨᱮ᱾ ᱵᱩᱡᱷᱟᱹᱣ ᱡᱟᱱᱟ ᱠᱟᱜ ᱵᱚᱱ᱾ ᱟᱨ ᱫᱚᱲᱚ ᱫᱚ ᱱᱚᱜᱼᱚᱭ ᱱᱤᱱᱟᱹᱜ ᱫᱷᱟᱨᱟ ᱜᱮᱭᱟ, ᱯᱟᱞᱮ ᱥᱟᱱᱟᱢ ᱠᱚ ᱵᱩᱡᱷᱟᱹᱣ ᱥᱟᱹᱛ ᱠᱮᱜᱼᱟ ᱵᱚᱱ᱾ ᱢᱟ ᱮᱱᱠᱷᱟᱱ ᱫᱚᱲᱚ ᱱᱟᱹᱯᱤᱛ ᱫᱚ ᱱᱤᱱᱟᱹᱜ ᱨᱮᱜᱮ ᱵᱚᱱ ᱢᱩᱪᱟᱹᱫᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾